ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱡᱟᱦᱟᱸᱭ ᱱᱩᱠᱤᱱ ᱡᱩᱣᱟᱹᱱ ᱯᱮ ᱧᱮᱞ ᱧᱟᱢᱮᱫ ᱠᱤᱱᱟ, ᱱᱩᱠᱤᱱ ᱫᱚ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ, ᱡᱟᱦᱟᱸ ᱫᱚ ᱯᱚᱥᱪᱤᱢ ᱵᱟᱝᱞᱟ ᱡᱟᱠᱟᱛ ᱢᱤᱫᱴᱮᱱ ᱦᱩᱞᱟᱹᱭ ᱪᱚᱢᱠᱟᱣ ᱟᱠᱟᱫᱟ᱾ ᱮᱴᱟᱜ ᱮᱴᱟᱜ ᱡᱟᱹᱛᱤ ᱜᱳᱥᱴᱤ ᱨᱮᱱ ᱦᱚᱲ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱩᱱᱠᱩ ᱟᱹᱫᱤᱵᱟᱹᱥᱤ ᱠᱟᱱᱟ ᱠᱚ, ᱠᱩᱢᱵᱽᱲᱩ ᱠᱟᱛᱮ ᱠᱚ ᱟᱹᱫᱤᱵᱟᱹᱥᱤᱜ ᱠᱟᱱᱟ, ᱟᱵᱚᱣᱟᱜ ᱨᱟᱠᱷᱟ ᱫᱚᱦᱚ ᱴᱷᱟᱶ ᱠᱚ ᱨᱮᱡ ᱮᱫ ᱵᱚᱱᱟ᱾ ᱟᱨ ᱱᱚᱣᱟ ᱨᱮ ᱞᱟᱹᱲᱦᱟᱹᱭ ᱮᱫᱟ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ᱾ ᱟᱨ ᱱᱚᱣᱟ ᱨᱮ ᱡᱩᱣᱟᱹᱱ ᱠᱚ, ᱱᱩᱠᱩ ᱵᱟᱹᱵᱩ ᱛᱟᱠᱚ, ᱢᱟᱹᱭ ᱛᱟᱠᱚ, ᱚᱞᱚᱜ ᱯᱟᱲᱦᱟᱜ ᱜᱤᱫᱽᱨᱟᱹ ᱠᱚ ᱥᱮ ᱪᱟᱹᱠᱨᱤᱭᱮᱫᱟ ᱠᱚ ᱡᱟᱦᱟᱸᱭ ᱠᱚ, ᱱᱩᱠᱩ ᱦᱚᱸ ᱟᱹᱰᱤ ᱡᱳᱨ ᱠᱚ ᱜᱚᱲᱚᱜ ᱠᱟᱱᱟ᱾ ᱵᱟᱝ ᱪᱟᱹᱠᱨᱤ ᱦᱚᱲ ᱦᱚᱸᱠᱚ ᱜᱚᱲᱚᱜ ᱠᱟᱱᱟ, ᱥᱟᱱᱟᱢ ᱦᱚᱲᱟᱜ ᱜᱮ ᱜᱚᱲᱚ ᱜᱚᱯᱚᱲᱚ ᱢᱮᱱᱟᱜᱼᱟ᱾ ᱢᱮᱱᱠᱷᱟᱱ ᱱᱩᱠᱩᱣᱟᱜ ᱡᱟᱦᱟᱸ ᱵᱩᱫᱽᱫᱷᱤ ᱵᱤᱫᱽᱫᱟᱹ ᱛᱮ ᱞᱟᱦᱟ ᱪᱟᱞᱟᱜ ᱠᱟᱱᱟ ᱟᱨ ᱴᱮᱠᱱᱤᱠᱮᱞᱤ ᱡᱟᱦᱟᱸ ᱠᱚ ᱠᱟᱹᱢᱤ ᱫᱚᱨᱠᱟᱨ ᱠᱟᱱᱟ, ᱥᱠᱩᱞ ᱠᱚᱨᱮ, ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ, ᱵᱤᱥᱥᱚᱵᱤᱫᱽᱫᱟᱞᱚᱭ ᱠᱚᱨᱮ, ᱡᱟᱦᱟᱸ ᱠᱚᱨᱮ ᱜᱮ ᱪᱟᱞᱟᱜ ᱫᱚᱨᱠᱟᱨ ᱠᱟᱱᱟ, ᱚᱸᱰᱮ ᱠᱚ ᱪᱟᱞᱟᱜ ᱠᱟᱱᱟ ᱟᱨ ᱟᱵᱚᱣᱟᱜ ᱦᱚᱠ ᱟᱹᱭᱫᱟᱹᱨ ᱞᱟᱹᱭ ᱛᱮᱠᱚ ᱞᱟᱹᱲᱦᱟᱹᱭ ᱠᱟᱱᱟ᱾ ᱢᱟᱹᱭ ᱵᱟᱦᱟ, ᱥᱟᱹᱜᱩᱱ ᱫᱟᱨᱟᱢ᱾ ᱟᱨ ᱵᱟᱹᱵᱩ ᱦᱤᱨᱮᱱ, ᱟᱢ ᱦᱚᱸ ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱡᱚᱦᱟᱨ ᱜᱮ᱾ ᱛᱤᱦᱤᱧ ᱦᱟᱸᱜ ᱯᱮ ᱜᱟᱯᱟᱞᱢᱟᱨᱟᱣ ᱠᱮᱫ ᱛᱟᱵᱚᱱᱟ ᱵᱚᱨᱫᱷᱚᱢᱟᱱ ᱤᱭᱩᱱᱤᱵᱷᱟᱨᱥᱤᱴᱤ ᱨᱮ, ᱟᱨ ᱢᱟᱞᱫᱟ ᱨᱮᱦᱚᱸ ᱜᱟᱯᱟᱞᱢᱟᱨᱟᱣ ᱦᱩᱭ ᱮᱱᱟ᱾ ᱟᱫᱚ ᱱᱚᱣᱟ ᱠᱚ ᱵᱟᱠᱷᱨᱟ ᱛᱮ ᱵᱟᱹᱵᱩ ᱦᱤᱨᱮᱱ, ᱟᱢ ᱞᱟᱹᱭ ᱛᱟᱵᱚᱱ ᱢᱮ, ᱪᱮᱫ ᱠᱚᱯᱮ ᱜᱟᱯᱟᱞᱢᱟᱨᱟᱣ ᱠᱮᱫ ᱛᱟᱵᱚᱱᱟ ᱵᱚᱨᱫᱷᱚᱢᱟᱱ ᱤᱭᱩᱱᱤᱵᱷᱟᱨᱥᱤᱴᱤ ᱨᱮ? ᱛᱤᱦᱤᱧ ᱵᱚᱨᱫᱷᱚᱢᱟᱱ ᱤᱭᱩᱱᱤᱵᱷᱟᱨᱥᱤᱴᱤ ᱨᱮ ᱪᱟᱞᱟᱣ ᱦᱩᱭ ᱞᱮᱱᱟ᱾ ᱚᱸᱰᱮ ᱥᱟᱛ ᱡᱚᱱ ᱚᱱᱠᱟ ᱯᱷᱮᱠᱮᱥᱴᱤ ᱞᱮ ᱧᱟᱢ ᱞᱮᱫ ᱠᱚᱣᱟ, ᱡᱟᱦᱟᱸᱭ ᱫᱚ PhD ᱨᱮᱠᱚ ᱮᱰᱢᱤᱥᱚᱱᱚᱜᱼᱟ ᱢᱮᱱᱛᱮ᱾ ᱟᱫᱚ ᱚᱱᱠᱟ ᱢᱮᱨᱤᱴ ᱞᱤᱥᱴ ᱞᱮ ᱧᱟᱢ ᱠᱮᱫ ᱛᱮ ᱚᱱᱟ ᱤᱢᱤᱰᱤᱭᱮᱴᱞᱤ ᱯᱚᱫᱚᱠᱷᱮᱯ ᱞᱮ ᱦᱟᱛᱟᱣ ᱠᱮᱫᱟ ᱮᱵᱚᱝ ᱚᱸᱰᱮ ᱨᱮᱱ VC ᱨᱮᱱ ᱥᱟᱶᱛᱮ, ᱢᱤᱫᱴᱮᱱ VC ᱥᱟᱶᱛᱮ ᱮᱯᱚᱭᱮᱱᱴᱢᱮᱱᱴ ᱦᱟᱛᱟᱣ ᱠᱟᱛᱮ ᱢᱮᱢᱳᱨᱮᱱᱰᱟᱢ ᱞᱮ ᱮᱢ ᱠᱮᱫᱟ᱾ ᱮᱵᱚᱝ ᱯᱨᱚᱛᱷᱚᱢ ᱨᱮᱜᱮ ᱢᱮᱢᱳᱨᱮᱱᱰᱟᱢ ᱞᱮ ᱮᱢ ᱠᱮᱫᱟ, ᱪᱮᱫᱟᱜ ᱥᱮ ᱚᱸᱰᱮ ᱜᱮ ᱩᱱᱠᱩ ᱡᱟᱦᱟᱸ ᱞᱮᱠᱟ ᱛᱮᱵᱚᱱ ᱟᱴᱠᱟᱣ ᱫᱟᱲᱮ ᱞᱮᱱᱠᱷᱟᱡ, ᱩᱱᱠᱩ ᱵᱚᱱ ᱟᱴᱠᱟᱣ ᱫᱟᱲᱮ ᱞᱮᱠᱚ ᱠᱷᱟᱱ ᱟᱵᱚᱨᱮᱱ ᱯᱨᱚᱠᱨᱤᱛᱤ ᱟᱹᱫᱤᱵᱟᱹᱥᱤ ᱡᱟᱦᱟᱸᱭ ᱢᱮᱱᱟᱜ ᱠᱚ, ᱩᱱᱠᱩ ᱚᱱᱟ ᱯᱚᱡᱤᱥᱚᱱ ᱨᱮᱠᱚ, ᱚᱱᱟ ᱡᱟᱭᱜᱟ ᱨᱮᱠᱚ ᱮᱰᱢᱤᱥᱚᱱ ᱫᱟᱲᱮᱭᱟᱜ ᱢᱟ ᱮᱵᱚᱝ ᱚᱱᱟ ᱤᱭᱟᱨ ᱨᱮᱜᱮ ᱡᱮᱱᱚ ᱮᱠᱪᱩᱭᱟᱞ ᱟᱹᱫᱤᱵᱟᱹᱥᱤ ᱠᱚ ᱯᱟᱲᱦᱟᱣ ᱫᱟᱲᱮᱭᱟᱜ ᱢᱟ, ᱚᱱᱟ ᱞᱟᱹᱜᱤᱫ ᱜᱮ ᱯᱨᱚᱛᱷᱚᱢ ᱨᱮᱜᱮ ᱱᱚᱣᱟ ᱨᱮ ᱢᱮᱨᱤᱴ ᱞᱤᱥᱴ ᱧᱮᱞ ᱠᱟᱛᱮ ᱜᱮ VC ᱴᱷᱮᱱ ᱢᱤᱫᱴᱮᱱ ᱠᱚᱢᱯᱞᱮᱱ ᱞᱮ ᱫᱚᱦᱚ ᱠᱮᱫᱟ᱾ ᱟᱨ ᱯᱩᱨᱵᱚ ᱵᱚᱨᱫᱷᱚᱢᱟᱱ ᱡᱮᱞᱟ ᱥᱟᱠᱷᱟ ᱯᱟᱦᱴᱟ ᱠᱷᱚᱱ, ᱡᱩᱵᱚ ᱥᱟᱠᱷᱟ ᱯᱟᱦᱴᱟ ᱠᱷᱚᱱ, ᱥᱟᱶᱛᱮ ᱜᱟᱛᱮ ᱜᱟᱶᱛᱟ, ᱥᱟᱱᱛᱟᱲ ᱯᱟᱹᱴᱷᱩᱣᱟᱹ ᱜᱟᱶᱛᱟ, ᱟᱨᱚ ᱥᱟᱢᱟᱡᱤᱠ ᱥᱚᱝᱜᱚᱴᱷᱚᱱ ᱠᱚ ᱛᱟᱦᱮᱸ ᱠᱟᱱ ᱛᱟᱵᱚᱱᱟ, ᱩᱱᱠᱩ ᱢᱤᱞᱮ ᱢᱤᱥᱮ᱾ ᱛᱟᱨ ᱥᱚᱝᱜᱮ ᱢᱟᱞᱫᱟ ᱨᱮ, ᱢᱟᱞᱫᱟ ᱡᱮᱞᱟ ᱥᱟᱠᱷᱟ, ᱚᱸᱰᱮ ᱨᱮᱱ ᱡᱩᱵᱚ ᱠᱚ ᱮᱠᱚᱛᱨᱤᱛᱚ ᱠᱟᱛᱮ ᱢᱤᱫᱴᱮᱱ ᱢᱮᱢᱳᱨᱮᱱᱰᱟᱢ ᱠᱚ ᱮᱢ ᱠᱮᱫᱟ ᱢᱟᱞᱫᱟ ᱥᱚᱫᱚᱨ SDO ᱨᱮ᱾ ᱚᱸᱰᱮ ᱫᱚ ᱦᱩᱭᱩᱜ ᱠᱟᱱᱟ ᱠᱚᱞᱮᱡᱽ ᱥᱟᱨᱵᱷᱤᱥ ᱠᱚᱢᱤᱥᱚᱱ ᱨᱮ ᱢᱤᱫ ᱦᱚᱲ ᱢᱮᱱᱟᱭᱟ, ᱯᱳᱞᱚᱢᱤ ᱥᱤᱱᱦᱟ ᱧᱩᱛᱩᱢᱟᱱ, ᱩᱱᱤᱭᱟᱜ ᱠᱟᱥᱴ ᱥᱟᱨᱴᱤᱯᱷᱤᱠᱮᱴ ᱫᱚ ᱚᱱᱟ ᱢᱟᱞᱫᱟ ᱥᱚᱫᱚᱨ ᱠᱷᱚᱱ ᱤᱥᱩ ᱟᱠᱟᱱᱟ ᱮᱵᱚᱝ ᱩᱱᱤ ᱠᱮᱱᱥᱮᱞ ᱞᱮᱱ ᱠᱷᱟᱡ ᱟᱵᱚᱨᱮᱱ ᱢᱤᱫᱴᱮᱱ ᱣᱮᱴᱤᱝ ᱞᱤᱥᱴ ᱨᱮ ᱢᱮᱱᱟᱭᱟ, ᱯᱩᱨᱩᱞᱤᱭᱟᱹ ᱨᱮᱱ, ᱧᱩᱛᱩᱢᱟᱱ ᱦᱩᱭᱩᱜ ᱠᱟᱱᱟ ᱜᱩᱨᱩᱯᱚᱫᱚ ᱢᱩᱨᱢᱩ ᱥᱚᱢᱵᱷᱚᱵᱚᱛᱚ᱾ ᱩᱱᱤᱭᱟᱜ ᱠᱚᱞᱭᱟᱱ ᱥᱚᱢᱤᱛᱤ ᱴᱷᱮᱱ ᱟᱨᱫᱟᱥ ᱫᱚᱦᱚ ᱞᱮᱫᱟᱭ ᱡᱮ ᱱᱚᱝᱠᱟ ᱣᱮᱴᱤᱝ ᱞᱤᱥᱴ ᱨᱮ ᱢᱤᱱᱟᱹᱧᱟ, ᱡᱩᱫᱤ ᱵᱚᱱ ᱠᱮᱱᱥᱮᱞ ᱫᱟᱲᱮᱭᱟᱜ ᱠᱷᱟᱡ ᱤᱧ ᱜᱮ ᱮᱠᱢᱟᱛᱨᱚ ᱯᱨᱚᱛᱷᱚᱢ ᱣᱮᱴᱤᱝ ᱞᱤᱥᱴ ᱨᱮ ᱢᱤᱱᱟᱹᱧᱟ ᱡᱟᱦᱟᱸᱭ ᱪᱟᱹᱠᱨᱤ ᱧᱟᱢ ᱫᱟᱲᱮᱭᱟᱜᱼᱟ᱾ ᱡᱟᱨ ᱡᱚᱱᱱᱚ ᱜᱮ ᱚᱱᱟ ᱮᱥᱰᱤᱳ ᱥᱚᱫᱚᱨ ᱚᱸᱰᱮ ᱨᱮᱱ ᱚᱱᱟ ᱵᱷᱮᱨᱤᱯᱷᱟᱭ ᱫᱟᱭ ᱮᱵᱚᱝ ᱠᱮᱱᱥᱮᱞ ᱞᱟᱹᱜᱤᱫ ᱯᱨᱚᱥᱤᱡᱟᱨ ᱯᱨᱟᱭ ᱜᱮ ᱠᱚᱢᱯᱞᱤᱴ ᱠᱟᱫᱟ᱾ ᱮᱵᱚᱝ ᱱᱚᱜᱼᱚᱭ ᱡᱮ ᱚᱱᱟᱜᱮ ᱯᱷᱚᱞᱳ ᱟᱯ ᱞᱟᱹᱜᱤᱫ ᱪᱟᱞᱟᱣ ᱦᱩᱭ ᱞᱮᱱᱟ, ᱚᱱᱟ ᱦᱚᱸ ᱥᱟᱶᱛᱮ ᱟᱨᱚ ᱵᱤᱜᱚᱛᱚ ᱫᱤᱱ ᱨᱮ ᱢᱟᱞᱫᱟ ᱡᱮᱞᱟ ᱨᱮ ᱡᱟᱦᱟᱸ ᱠᱚᱜᱮ ᱯᱷᱮᱠ ᱮᱥᱴᱤ ᱠᱚ ᱡᱚᱢᱟ ᱞᱮᱫᱟ, ᱚᱱᱟ ᱛᱤᱱᱟᱹᱜ ᱴᱟ ᱠᱟᱹᱢᱤ ᱞᱟᱦᱟ ᱟᱠᱟᱱᱟ, ᱚᱱᱟ ᱱᱤᱭᱮ ᱦᱚᱸ ᱜᱟᱞᱢᱟᱨᱟᱣ ᱫᱚ ᱫᱚᱦᱚ ᱟᱠᱟᱱᱟ᱾ ᱚᱱᱟ ᱵᱟᱨᱭᱟ ᱵᱤᱥᱚᱭ ᱱᱤᱭᱮ ᱜᱮ ᱛᱮᱦᱮᱧ ᱢᱤᱫᱴᱮᱱ 2ᱴᱟ ᱡᱚᱠᱷᱟᱡ ᱟᱨ ᱢᱤᱫᱴᱮᱱ 3:30ᱴᱟ ᱡᱚᱠᱷᱟᱡ ᱱᱚᱣᱟ ᱢᱮᱢᱳᱨᱮᱱᱰᱟᱢ ᱠᱚᱞᱭᱟᱱ ᱥᱚᱢᱤᱛᱤ ᱫᱚᱦᱚ ᱞᱮᱫᱟ᱾ ᱟᱪᱪᱷᱟ, ᱢᱟᱹᱭ ᱵᱟᱦᱟ, ᱟᱢ ᱠᱟᱹᱴᱤᱡ ᱩᱯᱨᱩᱢ ᱞᱟᱹᱭ ᱞᱮᱛᱟᱢ, ᱟᱢ ᱚᱠᱟᱨᱮᱢ ᱛᱟᱦᱮᱱᱟ, ᱧᱩᱛᱩᱢ ᱠᱚᱛᱟᱢ, ᱪᱮᱫ ᱠᱚᱢ ᱪᱤᱠᱟᱹᱭᱮᱫᱟ? ᱤᱧᱟᱹᱜ ᱧᱩᱛᱩᱢ ᱫᱚ ᱵᱟᱦᱟ ᱦᱮᱢᱟᱞ ᱢᱩᱨᱢᱩ᱾ ᱤᱧ ᱵᱚᱨᱫᱷᱚᱢᱟᱱ ᱵᱤᱥᱥᱚᱵᱤᱫᱽᱫᱟᱞᱚᱭ ᱠᱷᱚᱱᱟᱜ ᱡᱤᱭᱳᱜᱨᱟᱯᱷᱤ ᱨᱮ ᱮᱢ ᱮᱧ ᱠᱚᱨᱟᱣ ᱮᱫᱟ᱾ ᱚᱲᱟᱜ ᱫᱚ ᱛᱤᱧ ᱦᱩᱜᱽᱞᱤ, ᱥᱤᱝᱜᱩᱨ ᱦᱩᱜᱽᱞᱤ ᱨᱮ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱡᱮ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱨᱮ ᱟᱢᱮᱢ ᱡᱚᱯᱲᱟᱣ ᱮᱱᱟ, ᱥᱮ ᱟᱢ ᱡᱚᱯᱲᱟᱣ ᱠᱟᱛᱮ ᱟᱢᱟᱜ ᱯᱷᱤᱞᱤᱝᱥ ᱚᱠᱟ ᱞᱮᱠᱟ? ᱯᱷᱤᱞᱤᱝᱥ ᱵᱚᱞᱛᱮ, ᱤᱧᱟᱹᱜ ᱫᱚ ᱯᱳᱭᱞᱳ ᱠᱷᱚᱱᱟᱜ ᱜᱮ ᱠᱟᱹᱴᱤᱡ ᱥᱚᱢᱟᱡᱽ ᱯᱨᱚᱛᱤ, ᱥᱚᱢᱟᱡᱽ ᱫᱚᱨᱫᱤ ᱠᱟᱱ ᱜᱤᱭᱟᱹᱧ, ᱞᱟᱹᱭ ᱫᱟᱲᱮᱭᱟᱜᱼᱟ ᱯᱮ᱾ ᱛᱚ ᱤᱧ ᱵᱟᱵᱟ ᱦᱚᱸ ᱚᱱᱠᱟ ᱜᱮ ᱛᱟᱦᱮᱸ ᱠᱟᱱᱟᱭ, ᱚᱱᱠᱟ ᱜᱮ ᱛᱮᱭᱟᱨ ᱠᱟᱫᱤᱧᱟᱭ ᱤᱧ ᱦᱚᱸ᱾ ᱛᱚ ᱡᱚᱠᱷᱚᱱ ᱟᱹᱫᱤᱵᱟᱹᱥᱤ ᱠᱚᱞᱭᱟᱱ ᱥᱚᱢᱤᱛᱤᱭᱟᱜ ᱧᱩᱛᱩᱢᱤᱧ ᱟᱸᱡᱚᱢ ᱠᱮᱫᱟ, ᱛᱚ ᱚᱱᱟ ᱥᱟᱶᱛᱮ ᱚᱱᱟ ᱟᱹᱫᱤᱵᱟᱹᱥᱤ ᱠᱚᱞᱭᱟᱱ ᱥᱚᱢᱤᱛᱤᱭᱟᱜ ᱠᱟᱹᱢᱤ ᱦᱚᱨᱟ ᱠᱚᱧ ᱧᱮᱞ ᱠᱮᱫᱟ, ᱛᱚ ᱤᱧᱟᱹᱜ ᱦᱚᱸ ᱚᱱᱠᱟ ᱢᱚᱱᱮ ᱦᱩᱭᱱᱟ ᱡᱮ ᱤᱧ ᱦᱚᱸ ᱠᱟᱹᱴᱤᱡ ᱤᱧ ᱡᱩᱠᱛᱚ ᱞᱮᱱ ᱜᱮ ᱥᱚᱢᱤᱛᱤ ᱥᱟᱞᱟᱜ, ᱤᱧ ᱦᱚᱸ ᱠᱟᱹᱴᱤᱡ ᱤᱧ ᱠᱟᱹᱢᱤ ᱞᱮᱜᱮ᱾ ᱟᱪᱪᱷᱟ, ᱟᱪᱪᱷᱟ᱾ ᱟᱨ ᱚᱸᱰᱮᱱ ᱠᱚ ᱟᱯᱮ ᱵᱚᱨᱫᱷᱚᱢᱟᱱ ᱤᱭᱩᱱᱤᱵᱷᱟᱨᱥᱤᱴᱤ ᱨᱮᱱ ᱡᱟᱦᱟᱸᱭ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱛᱤᱱᱟᱹᱜ ᱜᱟᱱ ᱠᱚ ᱡᱚᱯᱲᱟᱜ ᱠᱟᱱᱟ, ᱛᱤᱱᱟᱹᱜ ᱜᱟᱱ ᱯᱮ ᱵᱩᱡᱷᱟᱹᱣ ᱦᱚᱪᱚ ᱫᱟᱲᱮ ᱟᱠᱟᱫ ᱠᱚᱣᱟ ᱡᱮ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱟᱵᱚ ᱠᱚ ᱞᱟᱹᱜᱤᱫ ᱮ ᱠᱟᱹᱢᱤᱭᱮᱫᱟ? ᱦᱮᱸ, ᱢᱚᱴᱟᱢᱩᱴᱤ ᱫᱚ ᱵᱩᱡᱷᱟᱹᱣ ᱫᱚ ᱵᱩᱡᱷᱟᱹᱣ ᱠᱟᱫᱟ ᱠᱚ ᱜᱤᱫᱽᱨᱟᱹ ᱫᱚ, ᱛᱚᱵᱮ ᱟᱨᱦᱚᱸ ᱠᱤᱪᱷᱩ ᱜᱤᱫᱽᱨᱟᱹ ᱢᱮᱱᱟᱜ ᱠᱚᱣᱟ ᱡᱟᱦᱟᱸᱭ ᱵᱟᱠᱚ ᱵᱩᱡᱽ ᱞᱟᱹᱜᱤᱫᱚᱜ ᱠᱟᱱᱟ, ᱢᱚᱱᱮᱭ ᱫᱟᱠᱚ ᱡᱮ ᱱᱚᱣᱟ ᱫᱚ ᱯᱷᱟᱞᱛᱩ ᱠᱟᱹᱢᱤ ᱠᱟᱱᱟ, ᱥᱚᱢᱚᱭ ᱱᱚᱥᱴᱚ ᱠᱟᱱᱟ᱾ ᱛᱚᱵᱮ ᱵᱮᱥᱤᱨ ᱵᱷᱟᱜᱽ ᱜᱤᱫᱽᱨᱟᱹ ᱜᱮ ᱵᱩᱡᱷᱟᱹᱣ ᱠᱟᱫᱟ ᱠᱚ ᱡᱮ ᱟᱹᱫᱤᱵᱟᱹᱥᱤ ᱠᱚᱞᱭᱟᱱ ᱥᱚᱢᱤᱛᱤ ᱪᱮᱫ ᱮ ᱠᱟᱹᱢᱤᱭᱮᱫᱟ ᱮᱵᱚᱝ ᱟᱠᱚ ᱦᱚᱸ ᱡᱮᱱᱚ ᱥᱳᱥᱟᱭᱴᱤ ᱞᱟᱹᱜᱤᱫ ᱛᱮ ᱟᱹᱫᱤᱵᱟᱹᱥᱤ ᱠᱚᱞᱭᱟᱱ ᱥᱚᱢᱤᱛᱤ ᱥᱟᱶ ᱠᱚ ᱡᱩᱠᱛᱚᱜ ᱢᱟ, ᱡᱟᱦᱟᱸ ᱠᱚ ᱠᱟᱹᱢᱤ ᱦᱚᱨᱟ ᱠᱚ ᱥᱟᱵ ᱫᱟᱠᱚ, ᱚᱱᱟᱨᱥ ᱨᱮᱠᱚ ᱡᱩᱠᱛᱚᱜ ᱢᱟ, ᱵᱩᱡᱽ ᱠᱟᱫᱟ ᱠᱚ ᱜᱤᱫᱽᱨᱟᱹ᱾ ᱟᱪᱪᱷᱟ, ᱟᱨ ᱱᱚᱝᱠᱟᱱᱟᱜ ᱟᱨ ᱵᱤᱥᱚᱭ ᱛᱮᱫᱚ ᱱᱚᱝᱠᱟ ᱠᱟᱱᱟ, ᱡᱮ ᱮᱠᱪᱩᱭᱮᱞᱤ ᱵᱚᱨᱫᱷᱚᱢᱟᱱ ᱤᱭᱩᱱᱤᱵᱷᱟᱨᱥᱤᱴᱤ ᱨᱮ ᱱᱚᱝᱠᱟᱱ ᱠᱚᱨᱢᱚᱥᱩᱪᱤ ᱵᱟᱝ ᱦᱩᱭ ᱵᱟᱲᱟ ᱟᱠᱟᱱᱟ, ᱡᱟᱨ ᱡᱚᱱᱱᱚ ᱚᱸᱰᱮ ᱨᱮᱱ ᱪᱷᱟᱛᱨᱚ ᱡᱩᱵᱚ ᱡᱟᱦᱟᱸᱭ ᱠᱚ ᱥᱟᱱᱛᱟᱲ ᱠᱚ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, ᱱᱚᱝᱠᱟᱱ ᱠᱚᱫᱚ ᱵᱟᱠᱚ ᱵᱟᱲᱟᱭ ᱠᱟᱱ ᱛᱟᱦᱮᱱᱟ᱾ ᱡᱚᱠᱷᱚᱱ ᱜᱮ ᱱᱚᱣᱟ ᱠᱚᱨᱢᱚᱥᱩᱪᱤ ᱥᱟᱵ ᱦᱟᱛᱟᱣ ᱞᱟᱹᱜᱤᱫ ᱢᱤᱫᱴᱮᱱ ᱪᱟᱨᱤᱫᱤᱠᱮ ᱯᱨᱚᱪᱟᱨ ᱞᱮ ᱫᱚᱦᱚ ᱠᱮᱫᱟ, ᱚᱸᱰᱮ ᱨᱮᱱ ᱪᱷᱟᱛᱨᱚ ᱡᱩᱵᱚ ᱠᱚ ᱦᱮᱡ ᱮᱱᱟ, ᱠᱤᱪᱷᱩ ᱠᱤᱪᱷᱩ ᱵᱟᱝ ᱠᱚ ᱦᱮᱡ ᱫᱟᱲᱮ ᱠᱟᱣᱫᱟ, ᱩᱱᱠᱩ ᱦᱚᱭᱛᱳ ᱡᱟᱦᱟᱱᱟᱜ ᱚᱥᱩᱵᱤᱫᱷᱟ ᱠᱷᱟᱹᱛᱤᱨ᱾ ᱠᱤᱱᱛᱩ ᱛᱤᱦᱤᱧ ᱯᱨᱚᱛᱷᱚᱢ ᱢᱮᱢᱳᱨᱮᱱᱰᱟᱢ ᱨᱮᱜᱮ ᱵᱚᱨᱫᱷᱚᱢᱟᱱ ᱤᱭᱩᱱᱤᱵᱷᱟᱨᱥᱤᱴᱤ ᱨᱮ ᱢᱚᱴᱟᱢᱩᱴᱤ ᱛᱤᱦᱤᱧ ᱪᱷᱟᱛᱨᱚ ᱡᱩᱵᱚ ᱡᱟᱦᱟᱸᱭ ᱠᱚ ᱛᱟᱦᱮᱸ ᱠᱟᱱᱟ, ᱢᱚᱴᱟᱢᱩᱴᱤ 30-35 ᱡᱚᱱ, 40 ᱡᱚᱱ ᱫᱚᱠᱚ ᱛᱟᱦᱮᱸ ᱠᱟᱱ ᱜᱮᱭᱟ ᱢᱤᱱᱤᱢᱟᱢ᱾ ᱛᱚ ᱱᱚᱜᱼᱚᱭ ᱡᱮ ᱯᱨᱚᱛᱷᱚᱢ ᱨᱮᱜᱮ ᱱᱤᱱᱟᱹᱜ ᱨᱮᱥᱯᱚᱱᱥ ᱧᱟᱢ ᱮᱱᱟ, ᱟᱨ ᱟᱜᱟᱢᱤ ᱫᱤᱱ ᱨᱮ ᱱᱚᱣᱟ ᱜᱮ ᱢᱤᱫᱴᱮᱱ ᱵᱷᱟᱹᱜᱤ ᱫᱤᱠ ᱟᱭ ᱦᱟᱸᱜ ᱵᱚᱨᱫᱷᱚᱢᱟᱱ ᱤᱭᱩᱱᱤᱵᱷᱟᱨᱥᱤᱴᱤ ᱨᱮ ᱡᱟᱦᱟᱸ ST ᱠᱚ ᱮᱰᱢᱤᱥᱚᱱᱚᱜ ᱠᱷᱟᱡ, ᱠᱚᱞᱭᱟᱱ ᱥᱚᱢᱤᱛᱤ ᱫᱚ ᱵᱟᱝ, ᱩᱱᱠᱩ ᱪᱷᱟᱛᱨᱚ ᱡᱩᱵᱚ ᱜᱮ ᱦᱟᱸᱜ ᱱᱚᱣᱟ ᱜᱮ ᱟᱠᱚ ᱛᱮᱜᱮ ᱠᱚ ᱯᱨᱚᱛᱤᱨᱳᱫᱷ ᱫᱟᱲᱮᱭᱟᱜᱼᱟ, ᱱᱚᱣᱟ ᱞᱮ ᱢᱚᱱᱮᱭᱟ᱾ ᱟᱪᱪᱷᱟ, ᱟᱪᱪᱷᱟ, ᱟᱹᱰᱤ ᱟᱹᱰᱤ ᱢᱚᱡᱽ᱾ ᱟᱨ ᱩᱱᱠᱩ ᱜᱤᱫᱽᱨᱟᱹ ᱠᱚ ᱥᱮ ᱥᱟᱱᱟᱢ ᱡᱟᱦᱟᱸᱭ ᱠᱚ ᱟᱹᱫᱤᱵᱟᱹᱥᱤ ᱜᱤᱫᱽᱨᱟᱹ ᱠᱚ ᱚᱸᱰᱮ ᱠᱚ ᱯᱟᱲᱦᱟᱜ ᱠᱟᱱᱟ ᱠᱚ ᱦᱟᱸᱜ, ᱯᱟᱹᱴᱷᱩᱣᱟᱹ ᱠᱚ ᱢᱮᱱᱟᱜ ᱠᱚᱣᱟ, ᱱᱩᱠᱩ ᱚᱠᱟ ᱞᱮᱠᱟ ᱠᱟᱛᱮᱫ ᱟᱯᱮ ᱯᱮ ᱩᱭᱦᱟᱹᱨ ᱵᱷᱟᱵᱽᱱᱟᱭᱮᱫᱟ ᱡᱮ ᱥᱟᱱᱟᱢ ᱵᱚᱱ ᱵᱩᱡᱷᱟᱹᱣ ᱠᱚᱣᱟ ᱡᱮ ᱟᱯᱮᱭᱟᱜ ᱡᱟᱦᱟᱸ ᱦᱚᱠ ᱟᱹᱭᱫᱟᱹᱨ, ᱡᱟᱦᱟᱸᱭ ᱠᱚ MAᱭᱮᱫᱟ ᱥᱮ ᱠᱚ PhDᱭᱮᱫᱟ, ᱩᱱᱠᱩᱣᱟᱜ ᱜᱮ ᱦᱚᱠ ᱟᱹᱭᱫᱟᱹᱨ ᱠᱚ ᱮᱴᱟᱜ ᱮᱴᱟᱜ ᱡᱟᱹᱛᱤ ᱨᱮᱱ ᱦᱚᱲ, ᱪᱷᱟᱹᱛᱤᱠ ᱠᱚᱠᱚ ᱚᱱᱟ ᱠᱚᱠᱚ ᱠᱚᱵᱽᱡᱟᱭᱮᱫ ᱛᱟᱠᱚᱣᱟ᱾ ᱚᱠᱟ ᱞᱮᱠᱟ ᱯᱮ ᱩᱭᱦᱟᱹᱨ ᱵᱷᱟᱵᱽᱱᱟᱭᱮᱫᱟ ᱡᱮ ᱩᱱᱠᱩ ᱥᱟᱱᱟᱢ ᱦᱚᱲ ᱴᱷᱮᱱ ᱱᱚᱣᱟ ᱵᱟᱨᱛᱟ ᱪᱟᱞᱟᱜ ᱢᱟ? ᱱᱚᱣᱟ ᱠᱚ ᱵᱟᱵᱚᱛ ᱟᱞᱮ ᱵᱤᱥᱮᱥ ᱠᱚᱨᱮ ᱤᱭᱩᱱᱤᱵᱷᱟᱨᱥᱤᱴᱤ ᱠᱚᱨᱮ ᱠᱤ ᱵᱤᱥᱮᱥ ᱠᱚᱨᱮ ᱠᱚᱞᱮᱡᱽ ᱨᱮ ᱦᱚᱸ ᱪᱟᱞᱟᱜ ᱠᱟᱱᱟᱞᱮ, ᱥᱮ ᱵᱤᱵᱷᱤᱱᱱᱚ ᱯᱨᱚᱪᱟᱨ ᱥᱴᱚᱞ ᱨᱮᱦᱚᱸ ᱮᱠᱤ ᱵᱟᱨᱛᱟ ᱜᱮᱞᱮ ᱫᱚᱦᱚᱭᱟ ᱡᱮ ᱱᱚᱣᱟ ᱠᱚᱞᱭᱟᱱ ᱥᱚᱢᱤᱛᱤᱭᱟᱜ ᱠᱟᱹᱢᱤ ᱮᱵᱚᱝ ᱱᱚᱝᱠᱟ ᱪᱷᱟᱹᱛᱤᱠ ᱠᱚᱠᱚ ᱦᱟᱛᱟᱣᱮᱫ ᱛᱟᱵᱚᱱᱟ ᱮᱵᱚᱝ ᱪᱤᱠᱟ ᱠᱟᱛᱮ ᱵᱚᱱ ᱟᱴᱠᱟᱣ ᱫᱟᱲᱮᱭᱟᱜᱼᱟ᱾ ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱱᱩᱠᱩ ᱫᱚ ᱠᱮᱨᱤᱭᱟᱨ ᱛᱳᱭᱨᱤ ᱨᱮ ᱵᱮᱥᱛᱚ ᱢᱮᱱᱟᱜ ᱠᱚᱣᱟ, ᱥᱚᱝᱜᱚᱴᱷᱚᱱ ᱥᱮ ᱚᱛᱚ ᱵᱟᱝ ᱦᱚᱸᱠᱚ ᱥᱚᱢᱚᱭ ᱫᱟᱲᱮᱭᱟᱜᱼᱟ, ᱠᱤᱱᱛᱩ ᱵᱚᱨᱟᱵᱚᱨ ᱞᱮ ᱢᱮᱛᱟ ᱠᱚ ᱠᱟᱱᱟ ᱠᱮᱨᱤᱭᱟᱨ ᱦᱚᱸ ᱡᱩᱛ ᱛᱟᱵᱚᱱ ᱯᱮ, ᱱᱚᱣᱟ ᱠᱚᱫᱚ ᱵᱤᱥᱚᱭ ᱵᱚᱥᱛᱩ ᱟᱸᱡᱚᱢ ᱠᱟᱜ ᱛᱟᱵᱚᱱ ᱯᱮ᱾ ᱟᱞᱮ ᱞᱮ ᱢᱚᱱᱮᱭᱟ ᱱᱚᱣᱟ ᱠᱚ ᱡᱚᱠᱷᱚᱱ ᱜᱮ ᱦᱟᱸᱜ ᱯᱮ ᱟᱸᱡᱚᱢᱟ ᱵᱟᱝ, ᱚᱵᱚᱥᱥᱳᱭ ᱱᱤᱡᱮ ᱛᱮᱜᱮ ᱯᱮ ᱢᱚᱱᱮᱭᱟ ᱡᱮ ᱱᱚᱣᱟ ᱨᱮ ᱠᱟᱹᱢᱤ ᱫᱚᱨᱠᱟᱨ᱾ ᱮᱵᱚᱝ ᱚᱱᱟ ᱞᱟᱹᱜᱤᱫ ᱵᱤᱵᱷᱤᱱᱱᱚ ᱡᱟᱭᱜᱟ ᱨᱮ ᱤᱭᱩᱱᱤᱵᱷᱟᱨᱥᱤᱴᱤ ᱨᱮ ᱟᱞᱳᱪᱚᱱᱟ ᱞᱮ ᱫᱚᱦᱚᱭᱮᱫᱟ, ᱩᱱᱠᱩ ᱴᱷᱮᱱ ᱤᱱᱯᱷᱚᱨᱢᱮᱥᱚᱱ ᱞᱮ ᱥᱮᱭᱟᱨ ᱮᱫᱟ ᱮᱵᱚᱝ ᱞᱮ ᱵᱩᱡᱷᱟᱹᱣ ᱦᱚᱪᱚᱭᱮᱫ ᱠᱚᱣᱟ ᱡᱮ ᱱᱚᱰᱮ ᱨᱮ ᱥᱩᱫᱷᱩ ᱡᱮ ᱟᱢᱟᱜ ᱮᱠᱷᱚᱱ ᱚᱥᱩᱵᱤᱫᱷᱟ ᱠᱟᱱᱟ ᱚᱱᱠᱟ ᱫᱚ ᱵᱟᱝ᱾ ᱱᱚᱰᱮ WP ᱨᱮ ᱩᱫᱟᱦᱚᱨᱚᱱ ᱞᱮ ᱮᱢᱟ ᱠᱚ ᱠᱟᱱᱟ, ᱱᱚᱛᱮ ᱢᱮᱰᱤᱠᱮᱞ, ᱵᱤᱵᱷᱤᱱᱱᱚ ᱨᱚᱠᱚᱢ ᱨᱤᱠᱨᱩᱴᱢᱮᱱᱴ ᱨᱮᱞᱮ ᱩᱫᱟᱦᱚᱨᱚᱱ ᱞᱮ ᱮᱢᱟ ᱠᱚ ᱠᱟᱱᱟ ᱮᱵᱚᱝ ᱚᱱᱟ ᱠᱚ ᱵᱤᱥᱚᱭ ᱵᱚᱥᱛᱩ ᱞᱮ ᱨᱟᱠᱟᱵᱮᱫ ᱠᱚᱣᱟ, ᱠᱚᱭᱮᱠᱴᱤ ᱠᱮᱱᱥᱮᱞ ᱨᱮᱱᱟᱜ ᱞᱤᱥᱴ ᱞᱮ ᱮᱢᱟ ᱠᱚ ᱠᱟᱱᱟ ᱮᱵᱚᱝ ᱪᱮᱠᱟ ᱠᱟᱛᱮ ᱠᱮᱱᱥᱮᱞᱚᱜ ᱠᱟᱱᱟ ᱚᱱᱟ ᱠᱚᱞᱮ ᱮᱢᱟ ᱠᱚᱣᱟ᱾ ᱡᱚᱠᱷᱚᱱ ᱱᱚᱣᱟ ᱵᱤᱥᱚᱭ ᱢᱤᱫᱴᱮᱱ ᱟᱞᱳᱪᱚᱱᱟ ᱨᱮᱜᱮ ᱦᱤᱡᱩᱜ ᱠᱟᱱᱟ, ᱛᱚᱠᱷᱚᱱ ᱠᱤᱱᱛᱩ ᱩᱱᱠᱩ ᱴᱷᱮᱱ ᱵᱷᱟᱹᱜᱤ ᱨᱮᱥᱯᱚᱱᱥ ᱧᱟᱢᱚᱜ ᱠᱟᱱᱟ᱾ ᱮᱵᱟᱨ ᱠᱟᱛᱷᱟ ᱫᱚ ᱦᱩᱭᱩᱜ ᱠᱟᱱᱟ, ᱪᱷᱟᱛᱨᱚ ᱡᱩᱵᱚ ᱠᱚᱴᱷᱮᱱ ᱮᱠᱷᱚᱱ ᱥᱚᱝᱜᱚᱴᱷᱚᱱ ᱫᱚ ᱵᱚᱲᱚ ᱠᱟᱛᱷᱟ ᱫᱚ ᱵᱟᱝ ᱠᱟᱱᱟ, ᱚᱸᱰᱮ ᱠᱟᱹᱢᱤ ᱵᱚᱲᱚ ᱠᱟᱛᱷᱟ ᱠᱟᱱᱟ᱾ ᱨᱟᱭ ᱠᱚᱞᱭᱟᱱ ᱥᱚᱢᱤᱛᱤ ᱠᱚᱠᱷᱚᱱᱳ ᱵᱟᱭ ᱢᱮᱛᱟ ᱠᱚᱣᱟ ᱟᱯᱮ ᱥᱚᱝᱜᱚᱴᱷᱚᱱ ᱥᱟᱛᱮ ᱡᱩᱠᱛᱚ ᱯᱮ᱾ ᱟᱞᱮ ᱞᱮ ᱢᱮᱱᱟ, ᱟᱢ ᱟᱵᱚᱣᱟᱜ ᱠᱟᱹᱢᱤ ᱩᱫᱽᱫᱷᱟᱨ ᱱᱤᱭᱮ ᱠᱟᱛᱷᱟ, ᱟᱢ ᱥᱚᱝᱜᱚᱴᱷᱚᱱ ᱥᱟᱛᱮ ᱡᱚᱲᱤᱛᱚ ᱦᱚᱛᱮ ᱦᱚᱵᱮ, ᱮᱢᱚᱱ ᱠᱳᱱᱳ ᱢᱟᱱᱮ ᱱᱟ᱾ ᱠᱤᱱᱛᱩ ᱱᱚᱣᱟ ᱦᱚᱸᱞᱮ ᱢᱮᱛᱟ ᱠᱚᱣᱟ ᱡᱮ ᱟᱯᱮ ᱡᱩᱫᱤ ᱯᱮ ᱢᱚᱱᱮᱭᱟ, ᱛᱟᱦᱚᱞᱮ ᱚᱵᱚᱥᱥᱳᱭ ᱯᱮ ᱜᱚᱲᱚᱜᱼᱟ᱾ ᱱᱚᱣᱟ ᱫᱚ ᱟᱞᱮᱭᱟᱜ ᱵᱤᱥᱥᱟᱥ, ᱠᱟᱹᱢᱤ ᱜᱮᱵᱚᱱ ᱯᱨᱚᱛᱷᱚᱢ ᱩᱫᱽᱫᱮᱥᱥᱚ᱾ ᱱᱚᱛᱮ ᱧᱮᱞ ᱟᱠᱟᱱᱟ, ᱵᱤᱜᱚᱛᱚ 1 ᱢᱟᱥ ᱨᱮᱱᱟᱜ ᱢᱤᱫᱴᱮᱱ ᱤᱭᱩᱱᱤᱵᱷᱟᱨᱥᱤᱴᱤ ᱤᱭᱩᱱᱤᱵᱷᱟᱨᱥᱤᱴᱤ ᱪᱟᱞᱟᱜ ᱨᱮ ᱧᱮᱞ ᱟᱠᱟᱱᱟ, ᱯᱨᱚᱛᱛᱮᱠ ᱡᱟᱭᱜᱟ ᱠᱷᱚᱱ ᱜᱮ ᱟᱠᱚᱣᱟᱜ ᱛᱚᱨᱚᱯ ᱠᱷᱚᱱ ᱢᱤᱫᱴᱮᱱ ᱠᱩᱠᱞᱤ ᱦᱮᱡ ᱟᱠᱟᱱᱟ ᱪᱷᱟᱛᱨᱚ ᱡᱩᱵᱚ ᱯᱟᱦᱴᱟ ᱠᱷᱚᱱ, ᱡᱮ ᱪᱮᱠᱟ ᱠᱟᱛᱮ ᱦᱩᱭᱩᱜᱼᱟ, ᱱᱚᱣᱟ ᱠᱚᱫᱚ ᱪᱮᱫ, ᱴᱟᱭᱴᱮᱞ ᱠᱚᱱᱯᱷᱤᱭᱩᱥᱚᱱ, ᱢᱟᱱᱮ ᱟᱠᱚ ᱢᱚᱫᱽᱫᱷᱮ ᱢᱤᱫᱴᱮᱱ ᱡᱟᱦᱟᱱᱟᱜ ᱢᱟᱱᱮ ᱤᱪᱪᱷᱟ ᱛᱟᱦᱮᱸ ᱠᱟᱱᱟ᱾ ᱡᱟᱥᱴ ᱟᱞᱮ ᱪᱟᱞᱟᱣ ᱠᱟᱛᱮ ᱚᱱᱟ ᱠᱳᱚᱯᱟᱨᱮᱥᱚᱱ ᱞᱮ ᱛᱳᱭᱨᱤ ᱫᱟᱲᱮᱭᱟᱜ ᱠᱟᱱᱟ ᱵᱚᱞᱮ ᱢᱤᱫᱴᱮᱱ ᱵᱷᱟᱹᱜᱤ ᱨᱮᱥᱯᱚᱱᱥ, ᱮᱵᱚᱝ ᱵᱩᱡᱽ ᱫᱟᱞᱮ ᱡᱮ ᱱᱩᱠᱩ ᱜᱤᱫᱽᱨᱟᱹ ᱜᱮ ᱦᱟᱸᱜ ᱟᱜᱟᱢᱤ ᱠᱟᱞ ᱫᱚᱠᱚ ᱞᱟᱦᱟ ᱫᱟᱲᱮᱭᱟᱜᱼᱟ ᱯᱚᱨᱚᱵᱚᱨᱛᱤ ᱠᱟᱞ᱾ ᱢᱟᱹᱭ ᱵᱟᱦᱟ ᱴᱷᱮᱱ ᱠᱩᱠᱞᱤᱧ ᱫᱚᱦᱚᱭᱟ᱾ ᱟᱪᱪᱷᱟ, ᱦᱚᱸᱜᱼᱚᱭ ᱡᱮ ᱦᱟᱸᱜ ᱯᱮ ᱮᱢᱮᱭ ᱫᱟᱯᱮ, ᱛᱟᱯᱚᱨᱮ ᱦᱚᱭᱛᱳ ᱯᱤᱮᱭᱤᱪᱰᱤᱭᱟ, ᱱᱚᱜᱼᱚ ᱱᱚᱝᱠᱟᱱᱟᱜ ᱠᱟᱛᱷᱟ, ᱮᱨᱯᱚᱨᱮ ᱫᱚ ᱠᱚᱢᱯᱤᱴᱤᱥᱮᱱ ᱨᱮᱱᱟᱜ ᱵᱮᱯᱟᱨ, ᱱᱤᱛ ᱦᱚᱸ ᱠᱚᱢᱯᱤᱴᱤᱥᱮᱱ ᱮᱠᱡᱟᱢ ᱨᱮ ᱟᱢᱮᱢ ᱫᱩᱲᱩᱵ ᱠᱟᱱᱟ᱾ ᱟᱫᱚ ᱟᱯᱮ ᱠᱤ ᱥᱮ ᱮᱴᱟᱜ ᱮᱴᱟᱜ ᱜᱤᱫᱽᱨᱟᱹ ᱠᱚ ᱠᱤ ᱵᱟᱝ ᱠᱚ ᱵᱩᱡᱽ ᱫᱟᱲᱮᱭᱟᱜ ᱠᱟᱱᱟ ᱡᱮ ᱡᱩᱫᱤ ᱫᱤᱠᱩ ᱜᱤᱫᱽᱨᱟᱹ ᱠᱚ ᱯᱷᱮᱠ ᱮᱥᱴᱤ ᱟᱛᱮᱫ ᱠᱚ ᱠᱚᱢᱯᱤᱴᱤᱥᱮᱱᱟ ᱪᱟᱹᱠᱨᱤ ᱨᱮᱱᱟᱜ ᱮᱠᱡᱟᱢ ᱨᱮ, ᱛᱟᱦᱞᱮ ᱩᱱᱠᱩ ᱴᱷᱮᱱ ᱢᱟ ᱦᱟᱸᱜ ᱟᱵᱚ ᱵᱟᱵᱚᱱ ᱫᱟᱲᱮᱭᱟᱜᱼᱟ? ᱪᱮᱫᱟᱜ ᱵᱟᱝᱢᱟ ᱩᱱᱠᱩᱣᱟᱜ ᱢᱟ ᱢᱟᱨᱠᱥ ᱦᱚᱸ ᱟᱭᱢᱟ ᱰᱷᱮᱨ ᱜᱮᱛᱟ ᱠᱚᱣᱟ, ᱟᱨ ᱤᱱᱴᱟᱨᱵᱷᱤᱭᱩ ᱠᱚᱨᱮ ᱡᱟᱦᱟᱸ ᱞᱮᱠᱟ ᱥᱢᱟᱨᱴᱱᱮᱥ ᱫᱚᱨᱠᱟᱨ ᱠᱟᱱᱟ, ᱡᱟᱦᱟᱸ ᱡᱟᱦᱟᱸ ᱠᱚ ᱠᱨᱟᱭᱴᱮᱨᱤᱭᱟ ᱠᱚ ᱠᱷᱚᱡᱚᱜᱼᱟ, ᱚᱱᱟ ᱠᱚᱢᱟ ᱥᱟᱸᱜᱮ ᱜᱮᱛᱟ ᱠᱚ᱾ ᱱᱚᱣᱟ ᱠᱚ ᱠᱤ ᱵᱟᱝ ᱠᱚ ᱵᱩᱡᱽ ᱫᱟᱲᱮᱭᱟᱜ ᱠᱟᱱᱟ ᱠᱚᱞᱮᱡᱽ ᱤᱭᱩᱱᱤᱵᱷᱟᱨᱥᱤᱴᱤ ᱨᱮᱱ ᱜᱤᱫᱽᱨᱟᱹ ᱠᱚ, ᱡᱮ ᱟᱵᱚᱣᱟᱜ ᱚᱫᱷᱤᱠᱟᱨ ᱥᱮ ᱤᱧᱟᱹᱜ ᱪᱟᱹᱠᱨᱤ ᱜᱮ ᱦᱟᱸᱜ ᱠᱚ ᱨᱮᱡᱤᱧᱟ ᱢᱤᱫ ᱫᱤᱱ, ᱱᱤᱛ ᱵᱟᱭ ᱨᱮᱡᱤᱧ ᱠᱟᱱ ᱨᱮᱦᱚᱸ ᱡᱚᱠᱷᱚᱱᱤᱧ ᱪᱟᱹᱠᱨᱤᱭᱟ, ᱪᱟᱹᱠᱨᱤ ᱢᱟᱲᱟᱝ ᱨᱮ ᱡᱟᱦᱟᱸ ᱤᱱᱴᱟᱨᱵᱷᱤᱭᱩ ᱦᱩᱭᱩᱜᱼᱟ ᱩᱱ ᱨᱮᱜᱮ ᱤᱧᱤᱧ ᱠᱮᱱᱥᱮᱞᱚᱜᱼᱟ? ᱱᱚᱣᱟ ᱠᱚ ᱵᱟᱝ ᱠᱚ ᱵᱩᱡᱽ ᱛᱤᱭᱳᱜ ᱫᱟᱲᱮᱭᱟᱜ ᱠᱟᱱᱟ? ᱵᱟᱝ, ᱜᱤᱫᱽᱨᱟᱹ ᱠᱚ ᱥᱟᱞᱟᱜ ᱨᱚᱲ ᱠᱟᱛᱮ ᱡᱟᱦᱟᱸ ᱵᱩᱡᱽ ᱮᱱᱟ, ᱵᱩᱡᱽ ᱫᱚᱠᱚ ᱵᱩᱡᱽ ᱫᱟᱲᱮᱭᱟᱜ ᱠᱟᱱᱟ, ᱛᱚᱵᱮ ᱞᱟᱦᱟ ᱵᱟᱠᱚ ᱞᱟᱦᱟ ᱞᱟᱹᱜᱤᱫᱚᱜ ᱠᱟᱱᱟ ᱟᱨᱠᱤ᱾ ᱢᱟᱱᱮ ᱡᱟᱦᱟᱸ ᱵᱩᱡᱚᱜ ᱠᱟᱱᱟ ᱡᱮ ᱪᱮᱫ ᱠᱚ ᱦᱩᱭᱩᱜ ᱠᱟᱱᱟ, ᱯᱷᱮᱠ ᱮᱥᱴᱤ ᱠᱷᱟᱹᱛᱤᱨ ᱛᱮ ᱥᱤᱴ ᱵᱟᱝ ᱧᱟᱢᱚᱜ ᱠᱟᱱᱟ, ᱥᱮ ᱮᱴᱟᱜ ᱠᱷᱮᱛᱨᱮ ᱦᱚᱸ ᱪᱟᱹᱠᱨᱤ ᱥᱮᱫ ᱦᱚᱸ ᱪᱟᱹᱠᱨᱤ ᱵᱟᱝ ᱧᱟᱢᱚᱜ ᱠᱟᱱᱟ, ᱚᱱᱟ ᱠᱚ ᱵᱩᱡᱽ ᱫᱚᱠᱚ ᱵᱩᱡᱽ ᱫᱟᱲᱮᱭᱟᱜ ᱠᱟᱱᱟ, ᱠᱤᱱᱛᱩ ᱞᱟᱦᱟ ᱵᱟᱠᱚ ᱞᱟᱦᱟ ᱞᱟᱹᱜᱤᱫᱚᱜ ᱠᱟᱱᱟ ᱜᱤᱫᱽᱨᱟᱹ᱾ ᱟᱢ ᱪᱮᱫ ᱮᱢ ᱢᱚᱱᱮᱭᱮᱫᱟ, ᱪᱮᱫ ᱦᱚᱛᱮᱡ ᱛᱮ ᱵᱟᱝ ᱠᱚ ᱞᱟᱦᱟ ᱞᱟᱹᱜᱤᱫᱚᱜ ᱠᱟᱱᱟ, ᱪᱮᱫ ᱠᱚ ᱵᱚᱛᱚᱨᱚᱜ ᱠᱟᱱᱟ? ᱤᱧ ᱡᱚᱛᱚᱴᱩᱠᱩ ᱨᱚᱲ ᱠᱟᱛᱮᱧ ᱵᱩᱡᱽ ᱠᱮᱫᱟ, ᱩᱱᱠᱩᱣᱟᱜ ᱢᱮইᱱ ᱵᱚᱠᱛᱚᱵᱵᱚ ᱦᱩᱭᱩᱜ ᱠᱟᱱᱟ ᱡᱮ ᱟᱹᱫᱤᱵᱟᱹᱥᱤ ᱠᱚᱞᱭᱟᱱ ᱥᱚᱢᱤᱛᱤ ᱥᱟᱞᱟᱜ ᱢᱮইᱱᱞᱤ ᱡᱟᱦᱟᱸᱭ ᱠᱚ ᱡᱩᱠᱛᱚ ᱢᱮᱱᱟᱜ ᱠᱚᱣᱟ, ᱩᱱᱠᱩ ᱫᱚ ᱪᱟᱹᱠᱨᱤᱡᱤᱵᱤ ᱦᱚᱲ ᱠᱟᱱᱟ ᱠᱚ᱾ ᱛᱚ ᱪᱟᱹᱠᱨᱤ ᱡᱤᱵᱤ ᱦᱚᱲ ᱩᱱᱠᱩᱣᱟᱜ ᱥᱚᱢᱚᱭ ᱢᱮᱱᱟᱜᱼᱟ, ᱯᱚᱭᱥᱟ ᱢᱮᱱᱟᱜ ᱛᱟᱠᱚᱣᱟ, ᱚᱱᱟ ᱦᱚᱛᱮᱡ ᱛᱮ ᱩᱱᱠᱩ ᱥᱚᱢᱟᱡᱽ ᱠᱟᱹᱢᱤ ᱥᱮᱫ ᱠᱚ ᱞᱟᱦᱟ ᱫᱟᱲᱮᱭᱟᱜ ᱠᱟᱱᱟ᱾ ᱟᱵᱚ ᱴᱷᱮᱱ ᱫᱚ ᱚᱱᱟ ᱥᱚᱠᱛᱤ ᱫᱚ ᱵᱟᱹᱱᱩᱜᱼᱟ᱾ ᱟᱵᱚ ᱱᱤᱛᱚᱜ ᱦᱚᱸ ᱵᱟᱵᱚᱱ ᱛᱤᱸᱜᱩ ᱠᱮᱴᱮᱡ ᱠᱟᱱᱟ᱾ ᱚᱱᱟ ᱦᱚᱛᱮᱡ ᱛᱮ ᱟᱵᱚᱣᱟᱜ ᱫᱚ ᱯᱩᱭᱞᱩ ᱫᱚ ᱥᱴᱟᱰᱤ ᱥᱮᱫ ᱜᱮ ᱢᱮᱱ ᱯᱷᱳᱠᱟᱥ ᱛᱟᱦᱮᱱ ᱫᱚᱨᱠᱟᱨᱟ, ᱚᱱᱠᱟ ᱠᱚ ᱢᱚᱱᱮᱭᱮᱫᱟ᱾ ᱛᱚ ᱤᱧᱟᱹᱜ ᱵᱚᱠᱛᱚᱵᱚ ᱦᱩᱭᱩᱜ ᱠᱟᱱᱟ ᱡᱮ ᱥᱴᱟᱰᱤ ᱥᱟᱶ ᱥᱟᱶᱛᱮ ᱠᱟᱹᱴᱤᱡ ᱡᱩᱫᱤ ᱥᱳᱥᱟᱭᱴᱤ ᱥᱟᱞᱟᱜ ᱦᱚᱸᱢ ᱡᱩᱠᱛᱚ ᱛᱟᱦᱮᱱᱟ, ᱥᱳᱥᱟᱭᱴᱤ ᱠᱟᱹᱢᱤ ᱦᱚᱨᱟ ᱥᱟᱞᱟᱜ ᱦᱚᱸ ᱡᱩᱠᱛᱚ ᱛᱟᱦᱮᱱᱟᱢ, ᱛᱟᱦᱚᱞᱮ ᱵᱟᱱᱟᱨ ᱥᱮᱫ ᱜᱮ ᱠᱟᱹᱢᱤ ᱫᱟᱲᱮᱭᱟᱜ ᱜᱮᱭᱟᱢ, ᱚᱥᱩᱵᱤᱫᱷᱟ ᱫᱚ ᱵᱟᱝ ᱦᱩᱭᱩᱜᱼᱟ ᱩᱱᱟᱹᱜ ᱫᱚ᱾ ᱟᱪᱪᱷᱟ, ᱟᱪᱪᱷᱟ, ᱟᱪᱪᱷᱟ᱾ ᱦᱤᱨᱚᱱ ᱵᱟᱹᱵᱩ, ᱱᱚᱜᱼᱚ ᱱᱚᱣᱟ ᱡᱟᱦᱟᱸ ᱯᱨᱚᱵᱞᱮᱢ ᱞᱟᱹᱭ ᱠᱮᱜᱼᱟ, ᱱᱚᱣᱟ ᱚᱠᱟ ᱞᱮᱠᱟ ᱠᱟᱛᱮᱫ ᱩᱱᱠᱩ ᱵᱚᱱ ᱵᱩᱡᱷᱟᱹᱣ ᱠᱚᱣᱟ ᱜᱤᱫᱽᱨᱟᱹ ᱠᱚ ᱡᱮ ᱱᱚᱜᱼᱚ ᱱᱚᱣᱟ ᱯᱨᱚᱵᱞᱮᱢ ᱫᱚ ᱩᱱ ᱢᱟᱨᱟᱝ ᱯᱨᱚᱵᱞᱮᱢ ᱢᱟ ᱦᱟᱸᱜ ᱵᱟᱝ ᱠᱟᱱ? ᱪᱮᱫᱟᱜ ᱵᱟᱝᱢᱟ ᱟᱯᱮ ᱯᱟᱥᱴᱟ ᱥᱮᱫ ᱱᱚᱣᱟ ᱠᱚ ᱦᱮᱸ, ᱢᱟ ᱞᱟᱹᱭ ᱛᱟᱞᱟᱝ ᱢᱮ᱾ ᱦᱮᱸ, ᱱᱚᱣᱟ ᱠᱚ ᱛᱤᱦᱤᱧ ᱦᱚᱸ ᱜᱟᱞᱢᱟᱨᱟᱣ ᱨᱮ ᱵᱚᱨᱫᱷᱚᱢᱟᱱ ᱤᱭᱩᱱᱤᱵᱷᱟᱨᱥᱤᱴᱤ ᱨᱮᱱ ᱪᱷᱟᱛᱨᱚ ᱡᱩᱵᱚ ᱥᱟᱛᱮ ᱱᱚᱣᱟ ᱜᱟᱞᱢᱟᱨᱟᱣ ᱦᱚᱸ ᱢᱤᱫᱴᱮᱱ ᱰᱤᱥᱠᱟᱥ ᱦᱩᱭᱮᱱ ᱛᱟᱞᱮ ᱜᱮᱭᱟ᱾ ᱟᱫᱚ ᱵᱚᱠᱛᱚᱵᱵᱚ ᱠᱟᱛᱷᱟ ᱠᱟᱱᱟ ᱡᱮ ᱚᱸᱰᱮ ᱠᱤᱪᱷᱩ ᱚᱱᱠᱟᱱ ᱵᱚᱭᱚᱥᱠᱚ ᱦᱚᱲ ᱠᱚᱦᱚᱸ ᱞᱮ ᱥᱮᱢᱯᱮᱞ ᱦᱤᱥᱟᱹᱵ ᱛᱮ ᱫᱩᱲᱩᱵ ᱠᱚᱣᱟ ᱡᱮ ᱱᱩᱠᱩ ᱫᱚ ᱵᱟᱵᱟ ᱠᱟᱠᱟ ᱵᱚᱭᱚᱥᱤ ᱦᱚᱲ ᱠᱟᱱᱟ ᱠᱚ, ᱱᱩᱠᱩ ᱫᱚ ᱚᱠᱚᱭ ᱞᱟᱹᱜᱤᱫ? ᱟᱡᱨᱮᱱ ᱜᱤᱫᱽᱨᱟᱹ ᱞᱟᱹᱜᱤᱫ ᱦᱚᱸ ᱡᱮᱢᱚᱱ ᱚᱱᱠᱟ ᱠᱚᱨᱟᱣ ᱫᱟᱭ ᱨᱤᱡᱟᱨᱵᱷᱮᱥᱚᱱ ᱡᱟᱦᱟᱸ ᱟᱴᱠᱟᱣ ᱞᱟᱹᱜᱤᱫ, ᱨᱤᱡᱟᱨᱵᱷᱮᱥᱚᱱ ᱫᱚᱦᱚᱭ ᱞᱟᱹᱜᱤᱫ ᱡᱟᱦᱟᱸ ᱵᱮᱵᱚᱥᱛᱷᱟᱭ ᱠᱚᱨᱟᱣ ᱫᱟ, ᱟᱢᱨᱮᱱ ᱟᱡᱨᱮᱱ ᱜᱤᱫᱽᱨᱟᱹ ᱥᱚᱢᱚᱛᱩᱞᱞᱚ ᱟᱢ ᱦᱚᱸ ᱠᱟᱱᱟᱢ, ᱟᱢ ᱞᱟᱹᱜᱤᱫ ᱦᱚᱸ ᱠᱚᱨᱟᱣ ᱫᱟᱭ᱾ ᱵᱟᱠᱷᱟᱡ ᱢᱤᱫᱴᱮᱱ ᱨᱤᱴᱟᱭᱟᱨᱰ ᱯᱟᱨᱥᱚᱱ ᱟᱜ ᱪᱮᱫ ᱩᱫᱽᱫᱮᱥᱥᱚ ᱛᱟᱦᱮᱸ ᱫᱟᱲᱮᱭᱟᱜᱼᱟ? ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱟᱦᱟᱸᱭ ᱠᱚ ᱢᱮᱱᱫᱟ ᱥᱴᱟᱰᱤ, ᱚᱵᱚᱥᱥᱳᱭ ᱥᱴᱟᱰᱤ, ᱠᱤᱱᱛᱩ ᱢᱮᱛᱟ ᱠᱚ ᱠᱟᱱᱟᱞᱮ ᱡᱟᱦᱟᱸᱭ ᱥᱴᱟᱰᱤ ᱮᱫᱟᱭ ᱩᱱᱤ ᱠᱷᱮᱞ ᱦᱚᱸᱭ ᱠᱷᱮᱞ ᱮᱫᱟ, ᱛᱮᱢᱱᱤ ᱵᱤᱵᱷᱤᱱᱱᱚ ᱚᱱᱩᱥᱴᱷᱟᱱ ᱧᱮᱞ ᱦᱚᱸᱭ ᱪᱟᱞᱟᱜ ᱠᱟᱱᱟ, ᱥᱮ ᱡᱟᱦᱟᱸ ᱠᱤᱪᱷᱩ ᱜᱮ ᱠᱚᱨᱟᱣ᱾ ᱥᱚᱝᱜᱚᱴᱷᱚᱱ ᱨᱮ ᱡᱮᱠᱳᱱᱳ ᱥᱚᱝᱜᱚᱴᱷᱚᱱ ᱨᱮᱱᱟᱜ ᱠᱟᱹᱢᱤ, ᱟᱞᱮ ᱵᱟᱞᱮ ᱞᱮ ᱢᱮᱱᱫᱟ ᱡᱮ ᱟᱢ ᱪᱟᱞᱟᱣ ᱠᱟᱛᱮ ᱫᱚᱢᱮ ᱠᱷᱟᱹᱯᱟᱹᱨᱤᱜ ᱢᱮ, ᱫᱚᱢᱮ ᱞᱟᱹᱲᱦᱟᱹᱭ ᱢᱮ, ᱫᱚᱢᱮ ᱦᱟᱱᱟ ᱱᱤᱭᱟᱹ ᱰᱳᱱᱮᱥᱚᱱ ᱢᱮ᱾ ᱟᱢ ᱫᱚᱞᱮ ᱢᱮᱱᱫᱟ ᱡᱚᱠᱷᱚᱱ ᱠᱚᱨᱢᱚᱥᱩᱪᱤ ᱦᱚᱦᱚ ᱦᱩᱭᱩᱜ ᱠᱟᱱᱟ, ᱟᱢ ᱫᱚ ᱢᱟᱱᱮ ᱱᱤᱡᱮᱨᱟᱜ ᱯᱟᱭᱮᱢ ᱛᱤᱸᱜᱩᱱᱟ, ᱱᱤᱡᱮᱨ ᱡᱟᱸᱜᱟ ᱨᱮᱢ ᱛᱤᱸᱜᱩᱱᱟ, ᱛᱚᱠᱷᱚᱱ ᱚᱴᱳᱢᱮᱴᱤᱠ ᱟᱢ ᱚᱱᱟ ᱮᱰᱵᱷᱟᱱᱥ ᱵᱟᱲᱟᱭ ᱢᱮᱱᱟᱜ ᱛᱟᱢᱟ ᱮᱵᱚᱝ ᱥᱮᱫᱤᱱ ᱚᱱᱟ ᱫᱚᱢ ᱵᱷᱟᱹᱜᱤ ᱠᱚᱡᱛᱮᱢ ᱠᱟᱹᱢᱤ ᱫᱟᱲᱮᱭᱟᱜᱼᱟ᱾ ᱱᱚᱣᱟ ᱢᱤᱫᱴᱮᱱ ᱨᱮᱥᱯᱚᱱᱥ ᱞᱮ ᱮᱢᱟ ᱠᱚ ᱠᱟᱱᱟ᱾ ᱮᱵᱚᱝ ᱥᱟᱶᱛᱮ ᱞᱮ ᱢᱮᱛᱟ ᱠᱚ ᱠᱟᱱᱟ, ᱫᱮᱠᱷᱚ, ᱟᱢ ᱡᱟᱦᱟᱸᱢ ᱢᱮᱱᱫᱟ ᱚᱵᱚᱥᱥᱳᱭ ᱠᱮᱨᱤᱭᱟᱨ ᱡᱩᱛ ᱨᱮᱱᱟᱜ ᱥᱚᱢᱚᱭ, ᱮᱵᱟᱨ ᱠᱮᱨᱤᱭᱟᱨ ᱡᱩᱛ ᱠᱚᱨᱛᱮ ᱜᱮ ᱡᱩᱫᱤ ᱛᱟᱞᱟᱨᱮᱢ ᱵᱟᱫᱷᱟᱜᱼᱟ, ᱠᱤᱱᱛᱩ ᱥᱮᱭ ᱥᱚᱢᱚᱭ ᱥᱚᱝᱜᱚᱴᱷᱚᱱ ᱜᱮᱢ ᱫᱤᱥᱟᱹ ᱠᱚᱣᱟ, ᱮᱥᱠᱟᱨ ᱛᱮᱫᱚ ᱵᱟᱢ ᱠᱟᱹᱢᱤ ᱫᱟᱲᱮᱭᱟᱜᱼᱟ ᱦᱟᱸᱜ ᱛᱚᱠᱷᱚᱱ ᱫᱚ᱾ ᱠᱚᱭᱮᱠᱴᱤ ᱚᱱᱠᱟᱱ ᱠᱳᱨᱴ ᱠᱮᱥ ᱨᱮᱱᱟᱜ ᱞᱮ ᱩᱫᱟᱦᱚᱨᱚᱱ ᱞᱮ ᱮᱢᱟᱫ ᱠᱚᱣᱟ, ᱠᱚᱭᱮᱠᱴᱤ ᱱᱚᱝᱠᱟᱱ ᱨᱤᱠᱨᱩᱴᱢᱮᱱᱴ ᱨᱮᱱᱟᱜ ᱞᱮ ᱩᱫᱟᱦᱚᱨᱚᱱ ᱞᱮ ᱮᱢᱟᱫ ᱠᱚᱣᱟ᱾ ᱱᱚᱰᱮ ᱡᱟᱦᱟᱸ ᱮᱥᱠᱟᱨ ᱛᱮ ᱠᱟᱹᱢᱤ ᱦᱩᱭ ᱠᱟᱱᱟ, ᱚᱱᱟ ᱫᱚ ᱟᱹᱰᱤ ᱥᱞᱳ ᱟᱠᱟᱱᱟ, ᱡᱟᱦᱟᱸ ᱥᱚᱝᱜᱚᱴᱷᱚᱱ ᱢᱤᱞᱮ ᱢᱤᱴᱮ ᱠᱟᱹᱢᱤ ᱦᱩᱭ ᱠᱟᱱᱟ, ᱚᱱᱟ ᱫᱚ ᱟᱹᱰᱤ ᱛᱤᱵᱨᱚ ᱜᱚᱛᱤᱛᱮ ᱵᱟᱹᱲᱛᱤ ᱟᱠᱟᱱᱟ᱾ ᱟᱫᱚ ᱚᱱᱟ ᱠᱚ ᱥᱮᱢᱯᱮᱞ ᱠᱚ ᱩᱫᱟᱦᱚᱨᱚᱱ ᱞᱮ ᱮᱢᱟᱜ ᱠᱚᱛᱮ ᱮᱠᱴᱩ ᱟᱠᱚᱣᱟᱜ ᱢᱤᱫᱴᱮᱱ ᱢᱚᱱᱳᱵᱚᱞ ᱦᱚᱸ ᱛᱤᱸᱜᱩᱭᱮᱱᱟ᱾ ᱮᱵᱚᱝ ᱱᱚᱣᱟ ᱫᱚ ᱤᱱ ᱡᱮᱱᱟᱨᱮᱞ ᱥᱴᱩᱰᱮᱱᱴ ᱠᱚᱣᱟᱜ ᱵᱚᱠᱛᱚᱵᱵᱚ ᱠᱟᱱᱟ ᱡᱮ ᱟᱞᱮ ᱫᱚ ᱯᱟᱲᱦᱟᱣ, ᱯᱟᱲᱦᱟᱣ ᱞᱮ, ᱤᱵᱷᱮᱱ ᱜᱟᱨᱡᱮᱱ ᱠᱚᱦᱚᱸ ᱠᱚ ᱢᱮᱱᱟ, "ᱤᱧ ᱨᱮᱱ ᱜᱤᱫᱽᱨᱟᱹ ᱫᱚ ᱮᱠᱷᱚᱱ ᱯᱟᱲᱦᱟᱣ ᱨᱮ ᱢᱚᱱᱮ ᱮᱢ ᱦᱚᱪᱚᱭ", ᱠᱤᱱᱛᱩ ᱯᱟᱲᱦᱟᱣ ᱨᱮᱜᱮ ᱡᱩᱫᱤ ᱟᱴᱠᱟᱜ ᱠᱷᱟᱡ ᱫᱚ ᱛᱟᱦᱞᱮ ᱚᱠᱟ ᱥᱮᱫ ᱟᱨ ᱪᱮᱛᱟᱱ ᱥᱮᱫ ᱪᱟᱞᱟᱜ ᱢᱮ, ᱚᱱᱟ ᱮᱢ ᱠᱟᱛᱮ ᱪᱮᱫ ᱪᱤᱠᱟᱹᱭᱟ? ᱛᱚ ᱱᱚᱣᱟ ᱠᱚ ᱫᱤᱠ ᱞᱮ ᱟᱠᱚᱣᱟᱜ ᱡᱟᱦᱟᱸ ᱠᱩᱠᱞᱤ ᱠᱚ ᱚᱱᱟ ᱵᱷᱟᱹᱜᱤ ᱠᱚᱡ ᱛᱮᱞᱮ ᱨᱤᱯᱞᱟᱭ ᱫᱟᱲᱮᱭᱟᱠᱚ ᱠᱟᱱᱟ ᱢᱮᱱᱛᱮ ᱟᱨ ᱡᱟᱭᱜᱟ ᱡᱟᱭᱜᱟ ᱠᱚ ᱦᱤᱡᱩᱜ ᱠᱟᱱᱟ᱾ ᱛᱮᱢᱱᱤ ᱜᱮ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱦᱟᱸᱜ ᱛᱚ ᱨᱚᱵᱤᱵᱟᱨ ᱞᱮ ᱪᱟᱞᱟᱜ ᱠᱟᱱᱟ, ᱚᱸᱰᱮ ᱦᱚᱸ ᱥᱮᱢ ᱠᱩᱠᱞᱤ ᱛᱟᱦᱮᱱᱟ, ᱚᱸᱰᱮ ᱦᱚᱸ ᱥᱮᱭ ᱵᱷᱟᱵ ᱛᱮᱜᱮ ᱦᱟᱸᱜ ᱯᱨᱚᱥᱛᱩᱛᱤ ᱟᱛᱮ ᱞᱮ ᱪᱟᱞᱟᱜ ᱠᱟᱱᱟ᱾ ᱢᱮᱱ ᱠᱟᱛᱷᱟ ᱡᱩᱵᱚ ᱠᱚᱣᱟᱜ ᱡᱟᱦᱟᱸ ᱠᱚᱱᱯᱷᱤᱭᱩᱥᱚᱱ ᱚᱱᱟ ᱠᱞᱤᱭᱟᱨ ᱞᱟᱹᱜᱤᱫ ᱜᱮ ᱡᱟᱭᱜᱟ ᱡᱟᱭᱜᱟ ᱟᱞᱮᱭᱟᱜ ᱱᱚᱣᱟ ᱠᱟᱹᱢᱤ ᱦᱚᱨᱟ ᱠᱚ᱾ ᱟᱹᱰᱤ ᱟᱹᱰᱤ ᱥᱟᱨᱦᱟᱣ ᱵᱟᱱᱟ ᱦᱚᱲ ᱜᱮ, ᱢᱟᱹᱭ ᱵᱟᱦᱟ ᱟᱢ ᱦᱚᱸ ᱟᱨ ᱵᱟᱹᱵᱩ ᱦᱤᱨᱚᱱᱢᱚᱭ ᱦᱟᱸᱥᱫᱟ ᱟᱢ ᱦᱚᱸ, ᱱᱚᱣᱟ ᱫᱟ ᱦᱩᱞ ᱱᱤᱭᱩᱡᱽ ᱨᱮ ᱥᱚᱢᱚᱭ ᱮᱢ ᱠᱷᱟᱹᱛᱤᱨ ᱛᱮ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱟᱵᱚ ᱵᱚᱱ ᱟᱸᱡᱚᱢ ᱠᱮᱫᱟ ᱦᱤᱨᱚᱱᱢᱚᱭ ᱦᱟᱸᱥᱫᱟ, ᱡᱟᱦᱟᱸᱭ ᱫᱚ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱡᱩᱵᱟ ᱨᱮᱱ ᱥᱮᱠᱨᱮᱴᱟᱨᱤ ᱠᱟᱱᱟᱭ ᱟᱨ ᱚᱱᱟ ᱥᱟᱶᱛᱮ ᱵᱚᱨᱫᱷᱚᱢᱟᱱ ᱤᱭᱩᱱᱤᱵᱷᱟᱨᱥᱤᱴᱤ ᱨᱮᱱ ᱢᱤᱫ ᱯᱟᱹᱴᱷᱩᱣᱟᱹ ᱢᱟᱹᱭ ᱜᱤᱫᱽᱨᱟᱹ, ᱡᱟᱦᱟᱸᱭ ᱫᱚ ᱵᱟᱦᱟ ᱧᱩᱛᱩᱢ ᱛᱟᱭ᱾ ᱟᱨ ᱱᱩᱠᱤᱱᱟᱜ ᱠᱟᱛᱷᱟ ᱵᱚᱱ ᱟᱸᱡᱚᱢ ᱠᱮᱫᱟ᱾ ᱟᱨ ᱵᱚᱨᱫᱷᱚᱢᱟᱱ ᱤᱭᱩᱱᱤᱵᱷᱟᱨᱥᱤᱴᱤ ᱨᱮ ᱛᱤᱦᱤᱧ ᱪᱮᱫ ᱠᱚᱠᱚ ᱜᱟᱯᱟᱞᱢᱟᱨᱟᱣ ᱠᱮᱜᱼᱟ, ᱚᱸᱰᱮ ᱥᱟᱝᱵᱟᱫᱤᱠ ᱥᱚᱢᱢᱮᱞᱚᱱ ᱨᱮ ᱥᱮ ᱥᱟᱝᱵᱟᱫᱤᱠ ᱠᱚᱣᱟᱜ ᱢᱩᱠᱷᱚᱢᱩᱠᱷᱤ ᱨᱮ ᱪᱮᱫ ᱠᱚᱭ ᱢᱮᱱ ᱠᱟᱫᱟ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱮᱱ ᱨᱟᱡᱽᱡᱚ ᱥᱚᱢᱯᱟᱫᱚᱠ ᱢᱟᱱᱚᱛᱟᱱ ᱯᱟᱨᱥᱟᱞ ᱠᱤᱥᱠᱩ ᱜᱚᱢᱠᱮ, ᱫᱮᱞᱟ ᱛᱟᱦᱞᱮ ᱚᱱᱟ ᱠᱚᱵᱚᱱ ᱟᱸᱡᱚᱢ ᱞᱮᱜᱮ᱾ নন এসটি যারা, তারা এসটি হিসাবে এনলিস্টেড হয়েছে। তো তাতে করে যে এই আদিবাসীদের জন্য যে সংরক্ষণের যে অধিকার বা যে লক্ষ্যর দিকে তাকিয়ে যে এসটি সার্টিফিকেট ইস্যু করা হয় বা আদিবাসীদেরকে এসটি সার্টিফিকেট দেওয়া হয়, সেখানে এই শিক্ষার মতো গুরুত্বপূর্ণ একটা অংশে আমরা দেখছি আদিবাসীরা কিন্তু উচ্চশিক্ষার অধিকার থেকে বঞ্চিত হচ্ছে। ঠিক সেই কারণেই আমরা নির্দিষ্ট কিছু লিস্ট এমনও আছে যারা পশ্চিমবঙ্গের এসটি নয় বা কোনোভাবে এসটি হতেই পারে না, যেমন এই সাহু, চৌধুরী, মিনা, কাশ্যপ ইত্যাদি অনেকগুলো টাইটেল বা পদবি আছে যেগুলো কোনো অবস্থাতেই যারা আদিবাসী তারা কিন্তু ব্যবহার করেন না। তো এই বিষয়ে বর্ধমান বিশ্ববিদ্যালয়ের যিনি উপাচার্য আছেন ওনাদের সাথে আমাদের অনেক প্রতিনিধি যারা আছেন বা বিভিন্ন আদিবাসী সংগঠনের পক্ষ পক্ষ থেকে মানুষজন এসেছিলেন এবং এই বিষয়েই ওনাকে আমাদের যে দাবি বা যে, মানে, যে বঞ্চনার শিকার আদিবাসীরা হচ্ছে, এই বিষয়গুলো নিয়ে কিন্তু আমরা আলোচনা করলাম। তো উনি আমাদেরকে আশ্বস্ত করলেন যে ওনাদের পক্ষ থেকে, ইউনিভার্সিটির পক্ষ থেকে যা যা করণীয়, মানে যেগুলো কনসার্ন এসডিওর কাছে, যে এই যে এসটি সার্টিফিকেট যেগুলো নিয়ে যারা সাসপিসিয়াস, যারা এসটি আছে, ওরা যারা এসছে বা মানে এনলিস্টেড হয়েছে, তাদের সেই কনসার্ন এসডিওকে জানানো যে এই এসটিরা প্রকৃত এসটি কিনা বা এদেরকে যেভাবে এসটি সার্টিফিকেট প্রদান করা হয়েছে সেটা প্রপার ওয়েতে হয়েছে কিনা। কারণ ইতিমধ্যেই আমরা দেখেছি এই মাসেই কম করে প্রায় 800-র আশেপাশে যারা এসটি নয় তাদের কিন্তু এসটি সার্টিফিকেট বিসিডব্লিউ ডিপার্টমেন্ট কিন্তু বাতিল করেছে এবং এই বিষয়গুলো নিয়েও আলোচনা করা হলো এবং মোটামুটি মানে যে আলোচনাটাকে আমরা ফলপ্রসূ বলে মনে করছি। কিন্তু এটাই দেখার যে যারা প্রকৃত এসটি তারাই যেন আদিবাসীদের জন্য যে ধার্য মাত্র 6.5% যে সংরক্ষণের অধিকার, সেইখানে যাতে সংরক্ষণের সুযোগ সুবিধা পায়, এইটাই আমাদের দাবি। আমাদের আর আলাদা কোনো ইস্যু ছিল না। ইউনিভার্সিটিতে কতজন এরকম আছেন যারা পিএইচডিতে ভর্তি হয়েছে? ইউনিভার্সিটিতে মানে এই শিক্ষাবর্ষে এখনও পর্যন্ত সাতজনের লিস্ট আমরা দেখছি যে যারা কোনো অবস্থাতেই এসটি হতে পারে না, অথচ এসটি হিসাবে তারা এসটি সিটে এনলিস্টেড হয়েছে, মানে এসটি রিজার্ভেশন। এই সাতজন কি ভর্তি হয়ে গেছে? ভর্তি প্রক্রিয়া এখন অনগোয়িং আছে, চলছে। তো কাজেই ওনাকে এটা বলা হয়েছে, মানে উপাচার্য স্যারকে আমরা বলেছি যে এই বিষয়টা এরকম চলছে, আপনারা দেখুন। এসটিদের কোনো কি রিজার্ভ সিট আছে পিএইচডির জন্য? হ্যাঁ, মানে পিএইচডির জন্য এবং বস্তুত সমস্ত চাকরির জন্যই কিন্তু সেই এসটিদের জন্য 6.5% একটা রিজার্ভেশন কিন্তু আছে। আপনার নাম? নমস্কার, আমার নাম পার্সাল কিস্কু। আমি পশ্চিমবঙ্গ আদিবাসী কল্যাণ সমিতির রাজ্য সম্পাদক।